ᱱᱤᱭᱟᱹ ᱵᱷᱤᱰᱤᱭᱳ ᱫᱚ ᱚᱱᱞᱤ ᱫᱤᱯᱚᱠ ᱞᱟᱹᱜᱤᱫ ᱠᱟᱱᱟ᱾ ᱫᱤᱯᱚᱠ, ᱤᱧ ᱢᱮᱛᱟᱢᱟ ᱪᱮ ᱟᱢ ᱠᱤ ᱢᱮᱫ ᱨᱮ ᱠᱤᱱᱛᱩ ᱤᱧ ᱟᱹᱰᱩ ᱦᱚᱴᱚᱢᱟᱹᱧ ᱟᱨ ᱮᱴᱟᱜ ᱦᱚᱲ ᱠᱤ ᱵᱟᱢ ᱧᱮᱞ ᱧᱟᱢᱮᱫ ᱠᱚᱣᱟ? ᱟᱢ ᱢᱟ ᱤᱧᱮᱢ ᱢᱮᱛᱟᱹᱧ ᱠᱟᱛᱷᱟ ᱟᱹᱰᱤ ᱰᱮᱧᱡᱟᱨᱟᱥ ᱜᱟᱨᱞ ᱠᱟᱹᱱᱟᱹᱧ᱾ ᱛᱚ ᱱᱩᱭ ᱟᱢᱤᱧ ᱢᱮᱛᱟᱢᱟ ᱪᱮ ᱟᱨ ᱠᱤ ᱵᱟᱢ ᱧᱮᱞ ᱧᱟᱢᱮᱫ ᱠᱚᱣᱟ? ᱤᱧ ᱞᱟᱹᱜᱤᱫ ᱛᱮ ᱥᱚᱢᱟᱡᱽ ᱠᱟᱛᱷᱟ ᱵᱟᱹᱲᱤᱡᱚᱜ ᱠᱟᱱᱟ᱾ ᱟᱢ ᱠᱤ ᱵᱟᱢ ᱧᱮᱞ ᱧᱟᱢᱮᱫ ᱠᱚᱣᱟ ᱦᱮᱨᱮᱞ ᱡᱚᱱᱚᱢ ᱪᱮᱫ ᱞᱮᱠᱟ ᱠᱚ ᱨᱚᱲ ᱫᱟ? ᱚ, ᱵᱟᱢ ᱧᱮᱞ ᱧᱟᱢ ᱛᱟ, ᱟᱢᱟᱜ ᱢᱮᱫ ᱢᱟ ᱤᱭᱟᱹ ᱠᱟᱱᱟᱢ, ᱟᱹᱰᱤᱭᱟᱹᱣ ᱠᱟᱱ ᱛᱟᱢᱟ, ᱟᱹᱰᱤᱭᱟᱹ ᱥᱤᱨ ᱯᱤᱰᱜᱟᱹᱜ ᱠᱟᱱ ᱛᱟᱢᱟ, ᱩᱱᱠᱩ ᱟᱹᱰᱤᱭᱟᱹ ᱥᱤᱨ ᱟᱨ ᱟᱢᱟᱜ ᱟᱹᱰᱤᱭᱟᱹ ᱥᱤᱨ ᱢᱟ ᱟᱹᱰᱤ ᱜᱟᱱ ᱜᱮ ᱢᱤᱫ ᱜᱮ ᱛᱟᱯᱮᱭᱟ, ᱛᱚ ᱢᱤᱫ ᱜᱮ ᱛᱟᱯᱮᱭᱟ᱾ ᱛᱚ ᱚᱱᱟ ᱫᱚ ᱟᱢᱟᱜ ᱡᱮ ᱯᱷᱟᱞᱛᱩ ᱵᱷᱟᱥᱚᱱ ᱡᱮ ᱢᱮᱱᱟᱜ ᱛᱟᱢᱟ ᱵᱟᱝ ᱫᱤᱯᱚᱠ, ᱟᱢᱟᱜ ᱫᱷᱟᱲᱟ ᱵᱷᱩᱜᱟᱹᱜ ᱨᱮ ᱰᱷᱮᱠᱟ ᱵᱚᱞᱚᱭ ᱛᱟᱢ, ᱵᱩᱡᱷᱟᱹᱣ ᱠᱮᱫᱟᱢ? ᱱᱤᱭᱟᱹ ᱵᱟᱨ ᱦᱚᱲᱢᱚ ᱫᱚ ᱥᱩᱫᱷᱩ ᱠᱩᱲᱤ ᱜᱤᱫᱽᱨᱟᱹ ᱞᱮᱠᱟ ᱠᱟᱱ ᱛᱟᱭᱟ, ᱠᱤᱱᱛᱩ ᱵᱟᱫ ᱵᱟᱹᱠᱤ ᱟᱭᱟᱜ ᱠᱟᱛᱷᱟ ᱵᱟᱨᱛᱟ, ᱪᱟᱞ ᱪᱚᱞᱚᱱ, ᱥᱟᱱᱟᱢ ᱠᱤᱪᱷᱩ ᱠᱤᱱᱛᱩ ᱠᱚᱲᱟ ᱜᱤᱫᱽᱨᱟᱹ ᱞᱮᱠᱟ ᱠᱟᱱ ᱛᱟᱭᱟ᱾ ᱦᱮᱨᱮᱞ, ᱱᱩᱭ ᱵᱩᱛᱤᱭᱟ ᱩᱱᱠᱩᱣᱟᱜ ᱟᱱᱰᱟᱨ ᱯᱮᱱᱴ ᱠᱚ, ᱩᱱᱠᱩᱣᱟᱜ ᱠᱤᱪᱨᱤᱡ ᱠᱷᱟᱹᱰᱩᱣᱟᱹ ᱯᱟᱥᱮᱡ ᱯᱮ ᱮᱠᱫᱚᱢ ᱯᱮ ᱞᱟᱝᱴᱤ ᱞᱟᱝᱴᱟ ᱯᱮ ᱧᱮᱞ ᱠᱟᱜ ᱠᱚᱣᱟ, ᱴᱷᱤᱠ ᱜᱮᱭᱟ ᱥᱮ? ᱡᱚᱦᱟᱨ ᱜᱮ ᱥᱟᱱᱟᱢ ᱜᱟᱛᱮ ᱠᱚ, ᱱᱚᱣᱟ ᱵᱷᱤᱰᱤᱭᱳ ᱨᱮ ᱡᱟᱦᱟᱸᱭ ᱯᱮ ᱧᱮᱞᱮ ᱠᱟᱱᱟ ᱥᱮ, ᱱᱩᱭ ᱫᱚ ᱦᱩᱭᱩᱜ ᱠᱟᱱᱟ ᱢᱤᱫᱴᱟᱝ ᱠᱚᱱᱵᱷᱟᱨᱴᱮᱰ ᱦᱤᱱᱫᱩ ᱠᱩᱲᱤ᱾ ᱭᱮᱥ, ᱤᱧ ᱫᱚ ᱠᱚᱱᱵᱷᱟᱨᱴᱮᱰ ᱦᱤᱱᱫᱩ ᱠᱟᱹᱱᱟᱹᱧ᱾ ᱧᱮᱞ ᱢᱮ, ᱱᱤᱥᱪᱚᱭᱮᱢ ᱵᱩᱡᱷᱟᱹᱣ ᱧᱟᱢᱮᱫ ᱠᱟᱱ ᱜᱮᱭᱟ, ᱤᱧ ᱥᱤᱵᱨᱟᱛᱨᱤ ᱨᱮ ᱫᱟᱜ ᱟᱹᱜᱩᱧ ᱪᱟᱞᱟᱣ ᱠᱟᱱᱟ, ᱠᱚᱱᱵᱷᱟᱨᱴᱮᱰ᱾ ᱟᱢᱟᱜ ᱟᱸᱡᱚᱢ ᱠᱮᱜᱼᱟ ᱯᱮ ᱛᱚ ᱜᱟᱛᱮ ᱠᱚ? ᱟᱨ ᱱᱩᱭᱟᱜ ᱧᱩᱛᱩᱢ ᱫᱚ ᱟᱭ ᱫᱚ ᱯᱟᱜᱽᱞᱤ ᱠᱩᱲᱤ᱾ ᱟᱨ ᱱᱩᱭ ᱡᱮ ᱵᱟᱯᱮ ᱪᱤᱱᱦᱟᱹᱣ ᱠᱮᱫᱮ, ᱚᱱᱠᱟᱱ ᱫᱚ ᱚᱠᱚᱭ ᱦᱚᱸ ᱵᱟᱹᱱᱩᱜ ᱠᱟᱜ ᱠᱚᱣᱟ᱾ ᱠᱤᱱᱛᱩ ᱜᱟᱛᱮ ᱠᱚ, ᱠᱤᱪᱷᱩ ᱫᱤᱱ ᱞᱟᱦᱟᱨᱮ ᱱᱩᱭ ᱟᱡᱟᱜ ᱩᱯᱨᱩᱢᱮ ᱮᱢᱮᱫ ᱛᱟᱦᱮᱱᱟ ᱡᱮ ᱟᱡ ᱫᱚ ᱢᱤᱫᱴᱟᱝ ᱵᱤᱫᱤᱱ ᱥᱟᱱᱛᱟᱲ ᱠᱩᱲᱤ ᱠᱟᱱᱟᱭ᱾ ᱢᱮᱱᱠᱷᱟᱱ ᱤᱱᱟᱹ ᱩᱯᱨᱩᱢ ᱮᱢ ᱠᱟᱛᱮ ᱦᱟᱸᱜ ᱤᱥᱟᱹᱭ ᱛᱮ ᱡᱟᱦᱟᱸᱭ ᱠᱚ ᱠᱚᱱᱵᱷᱟᱨᱴ ᱠᱟᱱ, ᱩᱱᱠᱩ ᱦᱚᱲ ᱦᱟᱸᱜ ᱟᱹᱰᱤ ᱡᱳᱨᱮ ᱨᱚᱦᱮᱫᱮᱫ ᱠᱚ ᱛᱟᱦᱮᱱᱟ, ᱟᱹᱰᱤ ᱵᱟᱹᱲᱤᱡ ᱵᱟᱹᱲᱤᱡ ᱢᱮᱛᱟᱣ ᱠᱟᱱ ᱛᱟᱦᱮᱱᱟ᱾ ᱟᱨ ᱩᱱᱤᱭᱟᱜ ᱵᱷᱤᱰᱤᱭᱳ ᱠᱚᱵᱚᱱ ᱧᱮᱞ ᱟᱠᱟᱫ ᱜᱮᱭᱟ᱾ ᱟᱨ ᱠᱤᱪᱷᱩ ᱫᱤᱱ ᱞᱟᱦᱟᱨᱮ ᱦᱟᱸᱜ ᱤᱧ ᱥᱟᱞᱟᱜ ᱠᱚᱱᱴᱨᱳᱵᱷᱟᱨᱥᱤ ᱛᱟᱦᱮᱸ ᱠᱟᱱᱟ, ᱟᱹᱰᱤ ᱜᱟᱱ ᱵᱮᱯᱷᱟᱞᱛᱩ ᱠᱟᱛᱷᱟ ᱠᱚ ᱤᱧ ᱦᱚᱸᱭ ᱢᱮᱛᱟᱫᱤᱧ ᱛᱟᱦᱮᱱᱟ᱾ ᱟᱫᱚ ᱠᱚᱢᱮᱱᱴ ᱵᱚᱠᱥ ᱨᱮ ᱜᱟᱛᱮ ᱠᱚ ᱟᱹᱰᱤ ᱜᱟᱱ ᱱᱚᱝᱠᱟᱱ ᱠᱚᱢᱮᱱᱴ ᱠᱚ ᱦᱮᱡ ᱞᱮᱱᱟ, ᱱᱚᱝᱠᱟ ᱟᱹᱰᱤ ᱜᱟᱱ ᱢᱮᱥᱮᱡᱽ ᱠᱚ ᱦᱮᱡ ᱵᱟᱲᱟᱣᱫᱤᱧ ᱛᱟᱦᱮᱱᱟ ᱡᱮ, "ᱫᱟᱫᱟ, ᱱᱩᱭ ᱤᱫᱤ ᱠᱟᱛᱮ ᱵᱷᱤᱰᱤᱭᱳ ᱵᱮᱱᱟᱣ ᱢᱮ, ᱱᱩᱭ ᱵᱚᱨᱛᱚᱢᱟᱱ ᱨᱮᱫᱚ ᱱᱚᱝᱠᱟ ᱢᱤᱫᱴᱟᱝ ᱠᱚᱱᱵᱷᱟᱨᱴᱮᱰ ᱦᱤᱱᱫᱩ ᱠᱩᱲᱤ ᱞᱟᱹᱭᱚᱜ ᱠᱟᱱᱟ, ᱟᱨ ᱞᱟᱦᱟ ᱫᱚ ᱵᱤᱫᱤᱱ ᱠᱩᱲᱤ ᱞᱟᱹᱭᱚᱜ ᱠᱟᱱ ᱛᱟᱦᱮᱱᱟ, ᱟᱨ ᱤᱥᱟᱹᱭ ᱦᱚᱲᱮ ᱮᱜᱮᱨᱮᱫ ᱠᱚ ᱛᱟᱦᱮᱱᱟ᱾" ᱛᱚ ᱱᱚᱝᱠᱟ ᱞᱮᱠᱟᱛᱮ ᱵᱷᱤᱰᱤᱭᱳ ᱵᱮᱱᱟᱣ ᱞᱟᱹᱜᱤᱫ ᱛᱮ ᱤᱧ ᱯᱮ ᱨᱤᱠᱩᱭᱮᱥᱴ ᱫᱤᱧ ᱠᱟᱱ ᱛᱟᱦᱮᱱᱟ᱾ ᱛᱚ ᱜᱟᱛᱮ ᱠᱚ, ᱡᱟᱦᱟᱸᱭ ᱯᱮ ᱨᱤᱠᱩᱭᱮᱥᱴ ᱫᱤᱧ ᱠᱟᱱ ᱛᱟᱦᱮᱱᱟ, ᱩᱱᱠᱩ ᱞᱟᱹᱜᱤᱫ ᱛᱮᱜᱮ ᱱᱚᱣᱟ ᱵᱷᱤᱰᱤᱭᱳ ᱫᱚ ᱠᱟᱱᱟ᱾ ᱛᱚ ᱱᱚᱣᱟ ᱵᱷᱤᱰᱤᱭᱳ ᱢᱩᱪᱟᱹᱫ ᱫᱷᱟᱹᱵᱤᱡ ᱧᱮᱞ ᱨᱮᱱᱟᱜ ᱱᱮᱦᱚᱨᱤᱧ ᱫᱚᱦᱚ ᱯᱮ ᱠᱟᱱᱟ᱾ ᱢᱮᱛᱟᱹᱧ ᱠᱟᱛᱷᱟ ᱟᱹᱰᱤ ᱰᱮᱧᱡᱟᱨᱟᱥ ᱜᱟᱨᱞ ᱠᱟᱹᱱᱟᱹᱧ᱾ ᱛᱚ ᱱᱩᱭ ᱟᱢᱤᱧ ᱢᱮᱛᱟᱢᱟ ᱪᱮ ᱟᱨ ᱠᱤ ᱵᱟᱢ ᱧᱮᱞ ᱧᱟᱢᱮᱫ ᱠᱚᱣᱟ? ᱤᱧ ᱞᱟᱹᱜᱤᱫ ᱛᱮ ᱥᱚᱢᱟᱡᱽ ᱠᱟᱛᱷᱟ ᱵᱟᱹᱲᱤᱡᱚᱜ ᱠᱟᱱᱟ᱾ ᱟᱢ ᱠᱤ ᱵᱟᱢ ᱧᱮᱞ ᱧᱟᱢᱮᱫ ᱠᱚᱣᱟ ᱦᱮᱨᱮᱞ ᱡᱚᱱᱚᱢ ᱪᱮᱫ ᱞᱮᱠᱟ ᱠᱚ ᱨᱚᱲ ᱫᱟ? ᱚ, ᱵᱟᱢ ᱧᱮᱞ ᱧᱟᱢ ᱛᱟ, ᱟᱢᱟᱜ ᱢᱮᱫ ᱢᱟ ᱤᱭᱟᱹ ᱠᱟᱱᱟᱢ, ᱟᱹᱰᱤᱭᱟᱹᱣ ᱠᱟᱱ ᱛᱟᱢᱟ, ᱟᱹᱰᱤᱭᱟᱹ ᱥᱤᱨ ᱯᱤᱰᱜᱟᱹᱜ ᱠᱟᱱ ᱛᱟᱢᱟ, ᱩᱱᱠᱩ ᱟᱨ ᱜᱟᱛᱮ ᱠᱚ, ᱱᱩᱭ ᱫᱚ ᱥᱳᱥᱟᱞ ᱢᱤᱰᱤᱭᱟ ᱨᱮ ᱢᱤᱫᱴᱟᱝ ᱠᱟᱛᱷᱟ ᱜᱷᱚᱱᱚ ᱜᱷᱚᱱᱚ ᱟᱨ ᱵᱟᱨ ᱵᱟᱨ ᱜᱮᱭ ᱢᱮᱱᱟ, ᱟᱨ ᱱᱚᱣᱟ ᱜᱮ ᱯᱨᱚᱥᱱᱚᱭ ᱫᱚᱦᱚᱭᱟ ᱥᱚᱢᱟᱡᱽ ᱛᱟᱞᱟ ᱨᱮᱦᱚᱸ ᱥᱮ ᱫᱤᱥᱚᱢ ᱦᱚᱲ ᱛᱟᱞᱟ ᱨᱮᱦᱚᱸ, ᱡᱮ ᱠᱚᱲᱟ ᱜᱤᱫᱽᱨᱟᱹ ᱥᱳᱥᱟᱞ ᱢᱤᱰᱤᱭᱟ ᱨᱮ ᱦᱮᱡ ᱠᱟᱛᱮ ᱯᱷᱟᱞᱛᱩ ᱠᱟᱛᱷᱟ ᱠᱚ ᱨᱚᱲ ᱫᱟᱲᱮᱭᱟᱜᱼᱟ, ᱱᱚᱝᱠᱟᱱ ᱠᱟᱛᱷᱟ ᱠᱚ ᱨᱚᱲ ᱫᱟᱲᱮᱭᱟᱜᱼᱟ, ᱠᱩᱲᱤ ᱜᱤᱫᱽᱨᱟᱹ ᱪᱮᱫᱟᱜ ᱵᱟᱠᱚ ᱨᱚᱲ ᱫᱟᱲᱮᱭᱟᱜᱼᱟ? ᱜᱤᱫᱽᱨᱟᱹ ᱠᱚ ᱟᱢ ᱞᱟᱭᱥᱮᱱᱥ ᱮᱢ ᱧᱟᱢ ᱠᱟᱫᱟ ᱥᱮ ᱪᱮᱫ ᱵᱟᱹᱲᱤᱡ ᱠᱟᱛᱷᱟ ᱨᱚᱲ ᱨᱮᱱᱟᱜ? ᱟᱨ ᱜᱟᱛᱮ ᱠᱚ, ᱱᱩᱭ ᱫᱚ ᱮᱢᱚᱱ ᱢᱤᱫᱴᱟᱝ ᱠᱩᱲᱤ ᱠᱟᱱᱟᱭ ᱡᱮ ᱟᱡ ᱫᱚ ᱠᱩᱲᱤ ᱜᱮᱭ ᱨᱳᱥᱴ ᱠᱚᱣᱟ᱾ ᱟᱡ ᱫᱚ ᱱᱤᱡᱮᱨᱟᱜ ᱰᱷᱚᱝ, ᱱᱤᱡᱮᱨᱟᱜ ᱠᱤᱪᱨᱤᱡ ᱠᱷᱟᱹᱰᱩᱣᱟᱹ ᱨᱮᱱᱟᱜ ᱠᱳᱱᱳ ᱰᱷᱚᱝ ᱵᱟᱹᱱᱩᱜ ᱠᱟᱜ ᱛᱟᱭᱟ, ᱰᱨᱮᱥ ᱟᱯ ᱨᱮᱱᱟᱜ ᱠᱳᱱᱳ ᱰᱷᱚᱝ ᱵᱟᱹᱱᱩᱜ ᱠᱟᱜ ᱛᱟᱭᱟ᱾ ᱦᱚᱲᱢᱚ ᱩᱫᱩᱜ ᱠᱟᱛᱮ, ᱦᱚᱲᱢᱚ ᱫᱩᱞᱟᱹᱣ ᱠᱟᱛᱮ ᱵᱷᱤᱰᱤᱭᱳᱭ ᱵᱮᱱᱟᱣᱟ᱾ ᱮᱱᱛᱮ ᱨᱮᱦᱚᱸ ᱢᱤᱫᱴᱟᱝ ᱵᱟᱹᱦᱩ ᱠᱩᱲᱤ ᱡᱟᱦᱟᱸᱭ ᱫᱚ ᱟᱡᱟᱜ ᱵᱟᱯᱞᱟ ᱦᱩᱭᱩᱜᱚᱜ ᱠᱟᱱᱟ ᱟᱨ ᱩᱱᱤ ᱨᱳᱥᱴ ᱛᱷᱟᱠᱟᱣ ᱠᱮᱫᱮᱭᱟ᱾ ᱮᱢᱚᱱ ᱢᱤᱫᱴᱮᱱ ᱵᱟᱹᱦᱩ ᱠᱩᱲᱤ ᱯᱮ ᱧᱮᱞ ᱟᱠᱟᱫᱮ ᱜᱮᱭᱟ ᱡᱮ ᱩᱱᱤ ᱮᱱᱮᱡ ᱮᱱᱮᱡ ᱛᱮ ᱟᱭᱟᱜ ᱠᱤᱪᱨᱤᱡ ᱠᱷᱟᱹᱰᱩᱣᱟᱹ ᱜᱮ ᱥᱩᱫᱷᱩ ᱢᱮ ᱚᱴᱟᱝ ᱩᱛᱟᱹᱨᱚᱜ ᱠᱟᱱ ᱛᱟᱭᱟ, ᱪᱷᱤᱝ ᱪᱷᱟᱹᱛᱩᱨᱚᱜ ᱠᱟᱱ ᱛᱟᱭᱟ, ᱢᱮᱱᱠᱷᱟᱱ ᱩᱱᱤᱭᱟᱜ ᱵᱟᱯᱞᱟ ᱠᱟᱱᱟ, ᱛᱚ ᱪᱮᱫ ᱞᱮᱠᱟᱭ ᱨᱟᱹᱥᱠᱟᱹᱜ ᱠᱟᱱᱟ᱾ ᱟᱨᱮ ᱵᱷᱟᱭ, ᱤᱧ ᱫᱚᱧ ᱢᱮᱱᱟ ᱩᱱᱤ ᱨᱟᱹᱥᱠᱟᱹᱣ ᱠᱟᱱᱟ, ᱛᱮᱦᱮᱧ ᱩᱱᱤ ᱮᱱᱮᱡ ᱮᱱᱟ ᱟᱨ ᱚᱱᱟ ᱵᱷᱤᱰᱤᱭᱳ ᱩᱱᱤ ᱚᱠᱟ ᱠᱷᱚᱱ ᱪᱚᱝ ᱮ ᱧᱟᱢ ᱠᱮᱫᱟ ᱟᱨ ᱩᱱᱤ ᱵᱷᱟᱭᱨᱟᱞ ᱪᱟᱵᱟ ᱠᱮᱫᱮᱭᱟ᱾ ᱩᱱᱤ ᱱᱤᱭᱮᱛᱮ ᱵᱤᱵᱷᱤᱱᱱᱚ ᱨᱚᱠᱚᱢ ᱠᱟᱛᱷᱟᱭ ᱢᱮᱱ ᱠᱮᱫᱟ᱾ ᱢᱤᱫᱴᱟᱝ ᱱᱟᱣᱟ ᱵᱟᱹᱦᱩ ᱠᱩᱲᱤ ᱠᱟᱱᱟᱭ, ᱨᱟᱹᱥᱠᱟᱹᱭᱮᱱᱟᱭ, ᱮᱱᱮᱡ ᱮᱱᱟᱭ, ᱛᱚ ᱠᱤᱪᱨᱤᱡ ᱠᱷᱟᱹᱰᱩᱣᱟᱹ ᱠᱚ ᱱᱟᱥᱮ ᱦᱟᱱᱛᱮ ᱱᱟᱛᱮ ᱦᱩᱭ ᱫᱟᱲᱮᱭᱟᱛᱟᱭᱟ᱾ ᱢᱮᱱᱠᱷᱟᱱ ᱡᱟᱦᱟᱸᱭ ᱟᱲᱟᱜ ᱟᱠᱟᱫᱮ ᱩᱱᱤ ᱢᱮᱛᱟ ᱫᱟᱲᱮ ᱠᱮᱭᱟᱢ ᱡᱮ ᱟᱢ ᱪᱮᱫᱟᱜ ᱮᱢ ᱟᱲᱟᱜ ᱠᱮᱫᱟ, ᱢᱮᱱᱠᱷᱟᱱ ᱵᱟᱹᱦᱩ ᱠᱩᱲᱤ ᱟᱲᱟᱜ ᱠᱟᱛᱮ ᱟᱢ ᱵᱷᱟᱭᱨᱟᱞ ᱠᱮᱫᱮᱭᱟ᱾ ᱩᱱᱤ ᱢᱟ ᱡᱟᱦᱟᱸ ᱡᱟᱭᱜᱟ ᱨᱮ ᱮᱱᱮᱡᱚᱜ ᱠᱟᱱ ᱛᱟᱦᱮᱱᱟ ᱚᱸᱰᱮ ᱫᱚ ᱠᱚᱲᱟ ᱠᱚᱫᱚ ᱵᱟᱠᱚ ᱛᱟᱦᱮᱸ ᱠᱟᱱᱟ, ᱟᱹᱰᱤᱜᱟᱱ ᱠᱩᱲᱤ ᱠᱚᱠᱚ ᱛᱟᱦᱮᱸ ᱠᱟᱱᱟ᱾ ᱛᱚ ᱦᱚᱸᱜᱼᱚ ᱱᱚᱝᱠᱟᱱ ᱢᱤᱫᱴᱟᱝ ᱠᱩᱲᱤ ᱠᱟᱱᱟᱭ ᱡᱟᱦᱟᱸᱭ ᱫᱚ ᱟᱡᱟᱜ ᱱᱤᱡᱮᱨ ᱨᱮᱱᱟᱜ ᱰᱨᱮᱥ ᱟᱯ ᱨᱮᱱᱟᱜ ᱠᱳᱱᱳ ᱰᱷᱚᱝ ᱵᱟᱹᱱᱩᱜ ᱟᱠᱟᱫ ᱛᱟᱭᱟ, ᱢᱮᱱᱠᱷᱟᱱ ᱮᱴᱟᱜ ᱦᱚᱲ ᱱᱤᱭᱮ ᱛᱮᱭ ᱨᱚᱲᱟ᱾ ᱟᱨ ᱜᱟᱛᱮ ᱠᱚ, ᱱᱩᱭ ᱫᱚᱧ ᱧᱮᱞ ᱠᱮᱫᱮᱭᱟ ᱯᱨᱚᱛᱤᱴᱤ ᱵᱷᱤᱰᱤᱭᱳ ᱨᱮᱜᱮ ᱢᱤᱫᱴᱟᱝ ᱜᱮ ᱠᱟᱛᱷᱟᱭ ᱢᱮᱱᱟ ᱡᱮ ᱤᱧ ᱫᱚ ᱤᱠᱣᱟᱞᱤᱴᱤ ᱪᱟᱭ, ᱠᱚᱲᱟ ᱜᱤᱫᱽᱨᱟᱹ ᱠᱚ ᱨᱚᱲ ᱫᱟᱲᱮᱭᱟᱜᱼᱟ, ᱠᱩᱲᱤ ᱜᱤᱫᱽᱨᱟᱹ ᱪᱮᱫᱟᱜ ᱵᱟᱭ ᱨᱚᱲ ᱫᱟᱲᱮᱭᱟᱜᱼᱟ? ᱦᱮᱸ, ᱤᱧ ᱢᱤᱫᱴᱟᱝ ᱠᱩᱲᱤ ᱜᱤᱫᱽᱨᱟᱹᱧ ᱨᱚᱲᱮᱫ ᱠᱟᱱᱛᱮ ᱤᱧ ᱫᱚ ᱮᱠᱫᱚᱢ ᱦᱚᱴᱚᱜ ᱯᱮ ᱞᱤᱸᱵᱟᱹᱫᱤᱧᱟ, ᱵᱤᱵᱷᱤᱱᱱᱚ ᱨᱚᱠᱚᱢ ᱠᱟᱛᱷᱟ ᱠᱚ ᱨᱚᱲᱟ ᱥᱳᱥᱟᱞ ᱢᱤᱰᱤᱭᱟ ᱨᱮ᱾ ᱟᱫᱚ ᱜᱟᱛᱮ ᱠᱚ, ᱱᱚᱣᱟ ᱨᱮᱱᱟᱜ ᱛᱮᱞᱟ ᱫᱚ ᱱᱩᱭ ᱫᱚ ᱱᱚᱣᱟ ᱜᱤᱧ ᱮᱢᱟᱭᱟ, ᱥᱮ ᱟᱯᱮ ᱦᱚᱸ ᱱᱚᱣᱟ ᱜᱮ ᱛᱮᱞᱟ ᱮᱢᱟᱣᱟᱭ ᱯᱮ ᱟᱭᱟᱜ ᱠᱚᱢᱮᱱᱴ ᱵᱚᱠᱥ ᱠᱚᱨᱮ, ᱡᱮ ᱢᱤᱫᱴᱟᱝ ᱠᱚᱲᱟ ᱜᱤᱫᱽᱨᱟᱹ ᱡᱟᱦᱟᱸ ᱥᱟᱫᱷᱤᱱᱚᱛᱟ ᱱᱤᱭᱮ ᱵᱚᱱ ᱛᱟᱦᱮᱱ ᱠᱟᱱᱟ, ᱢᱤᱫᱴᱟᱝ ᱠᱩᱲᱤ ᱜᱤᱫᱽᱨᱟᱹ ᱫᱚ ᱚᱱᱟ ᱥᱟᱫᱷᱤᱱᱚᱛᱟ ᱱᱤᱭᱮ ᱫᱚ ᱵᱟᱝ ᱵᱚᱱ ᱛᱟᱦᱮᱸ ᱫᱟᱲᱮᱭᱟᱜᱼᱟ᱾ ᱟᱨ ᱩᱱᱤ ᱫᱚ ᱱᱚᱣᱟ ᱨᱮᱱᱟᱜ ᱥᱟᱫᱷᱤᱱᱚᱛᱟᱭ ᱠᱷᱚᱡᱚᱜ ᱠᱟᱱᱟ, ᱴᱷᱤᱠ ᱜᱮᱭᱟ, ᱢᱟᱱᱟᱜ ᱠᱟᱱᱟ᱾ ᱢᱮᱱᱠᱷᱟᱱ ᱜᱟᱛᱮ ᱠᱚ, ᱠᱚᱲᱟ ᱜᱤᱫᱽᱨᱟᱹ ᱫᱚ ᱟᱢᱟᱜ ᱥᱚᱱᱢᱟᱱ ᱟᱢ ᱫᱚᱢ ᱟᱨᱡᱟᱣᱟ᱾ ᱜᱟᱛᱮ ᱠᱚ, ᱥᱚᱱᱢᱟᱱ ᱢᱤᱫᱴᱟᱝ ᱮᱢᱚᱱ ᱡᱤᱱᱤᱥ ᱠᱟᱱᱟ ᱡᱮ ᱢᱟᱨᱠᱮᱴ ᱨᱮ ᱠᱤᱨᱤᱧ ᱛᱮᱫᱚ ᱵᱟᱢ ᱧᱟᱢᱟ᱾ ᱱᱚᱣᱟ ᱫᱚ ᱟᱵᱚ ᱵᱚᱱ ᱠᱟᱹᱢᱟᱹᱣ ᱡᱚᱝᱟᱜᱼᱟ, ᱢᱟᱱᱮ ᱵᱚᱱ ᱟᱨᱡᱟᱣᱟ᱾ ᱜᱟᱛᱮ ᱠᱚ, ᱟᱵᱚ ᱠᱚᱲᱟ ᱜᱤᱫᱽᱨᱟᱹ ᱫᱚ ᱵᱷᱩᱴᱩᱝ ᱵᱷᱩᱴᱩᱝ ᱵᱚᱱ ᱫᱟᱬᱟ ᱨᱮᱦᱚᱸ ᱟᱵᱚᱣᱟᱜ ᱢᱟᱱ ᱤᱡᱽᱡᱚᱛ ᱫᱚ ᱵᱟᱝ ᱪᱟᱞᱟᱜᱼᱟ᱾ ᱢᱮᱱᱠᱷᱟᱱ ᱢᱤᱫᱴᱟᱝ ᱠᱩᱲᱤ ᱜᱤᱫᱽᱨᱟᱹ ᱫᱚ ᱡᱟᱦᱟᱸᱭ ᱫᱚ ᱡᱟᱱᱟᱢ ᱛᱚᱨᱟ ᱠᱷᱚᱱ ᱜᱮ ᱟᱭᱟᱜ ᱢᱟᱱ ᱤᱡᱽᱡᱚᱛ ᱫᱚ ᱩᱱ ᱠᱷᱚᱱ ᱨᱮᱜᱮᱭ ᱧᱟᱢ ᱠᱮᱫᱟ, ᱟᱨ ᱚᱱᱟ ᱢᱟᱱ ᱤᱡᱽᱡᱚᱛ ᱩᱱᱤ ᱫᱚ ᱡᱟᱭᱡᱩᱜᱽ ᱚᱱᱠᱟ ᱜᱮ ᱡᱤᱭᱟᱹᱲ ᱫᱚᱦᱚᱭᱟ᱾ ᱚᱱᱟ ᱠᱷᱟᱹᱛᱤᱨ ᱛᱮ ᱩᱱᱤ ᱫᱚ ᱢᱚᱡᱽ ᱢᱚᱡᱽ ᱠᱤᱪᱨᱤᱡ, ᱢᱚᱡᱽ ᱢᱚᱡᱽ ᱥᱟᱹᱲᱤ, ᱢᱚᱡᱽ ᱢᱚᱡᱽ ᱡᱤᱱᱤᱥ ᱠᱚᱭ ᱞᱟᱫᱮᱭᱟ ᱦᱚᱲᱢᱚ ᱨᱮ, ᱟᱨ ᱩᱱᱤ ᱟᱭᱟᱜ ᱤᱡᱽᱡᱚᱛ ᱡᱟᱦᱟᱸ ᱢᱮᱱᱟᱜ ᱟᱠᱟᱫ ᱛᱟᱭᱟ ᱚᱱᱟ ᱦᱚᱸᱭ ᱵᱟᱧᱪᱟᱣ ᱫᱚᱦᱚᱭᱟ, ᱟᱨ ᱥᱚᱢᱟᱡᱽ ᱛᱟᱞᱟᱨᱮ ᱚᱱᱠᱟᱱ ᱠᱤᱪᱷᱩ ᱵᱟᱭ ᱠᱚᱨᱟᱣᱟ ᱡᱟᱛᱮ ᱟᱭᱟᱜ ᱤᱡᱽᱡᱚᱛ ᱪᱟᱞᱟᱜ ᱢᱟ᱾ ᱠᱤᱱᱛᱩ ᱢᱮᱱᱠᱷᱟᱱ ᱠᱚᱲᱟ ᱜᱤᱫᱽᱨᱟᱹ ᱫᱚ ᱪᱮᱫ ᱜᱟᱛᱮ ᱠᱚ, ᱥᱚᱢᱟᱡᱽ ᱛᱟᱞᱟᱨᱮ ᱟᱵᱚ ᱵᱷᱩᱴᱩᱝ ᱵᱷᱩᱴᱩᱝ ᱵᱚᱱ ᱫᱟᱬᱟᱭ ᱟᱨ ᱡᱟᱦᱟᱸ ᱞᱮᱠᱟ ᱛᱮᱵᱚᱱ ᱪᱟᱞᱟᱜ, ᱟᱵᱚᱣᱟᱜ ᱥᱚᱱᱢᱟᱱ ᱫᱚ ᱟᱵᱚ ᱵᱚᱱ ᱟᱨᱡᱟᱣᱟ, ᱟᱵᱚ ᱫᱚᱵᱚᱱ ᱦᱟᱛᱟᱣᱟ ᱡᱮ ᱠᱤᱨᱤᱧᱟ, ᱚᱱᱠᱟ ᱫᱚ ᱵᱟᱝ ᱠᱟᱱᱟ᱾ ᱟᱵᱚ ᱫᱚ ᱠᱟᱢᱟᱣ ᱦᱩᱭᱩᱜ ᱛᱟᱵᱚᱱᱟ ᱱᱚᱣᱟ ᱥᱚᱱᱢᱟᱱ ᱫᱚ᱾ ᱟᱫᱚ ᱜᱟᱛᱮ ᱠᱚᱧ ᱢᱮᱱᱟ ᱱᱚᱣᱟ ᱜᱮ, ᱡᱩᱫᱤ ᱤᱧ ᱵᱟᱹᱲᱤᱡ ᱵᱟᱹᱲᱤᱡ ᱤᱧ ᱨᱚᱲᱮᱫ ᱠᱟᱱ ᱠᱷᱟᱡ, ᱤᱧᱟᱹᱜ ᱱᱤᱥᱪᱳᱭ ᱤᱧᱟᱹᱜ ᱥᱚᱱᱢᱟᱱ ᱵᱟᱹᱱᱩᱜ ᱠᱟᱜᱼᱟ ᱢᱟᱨᱠᱮᱴ ᱨᱮ ᱥᱮ ᱥᱚᱢᱟᱡᱽ ᱨᱮ, ᱚᱱᱟ ᱠᱷᱟᱹᱛᱤᱨ ᱛᱮᱜᱮ ᱤᱧ ᱵᱟᱹᱲᱤᱡ ᱵᱟᱹᱲᱤᱡ ᱤᱧ ᱨᱚᱲᱮᱫ ᱠᱟᱱᱟ᱾ ᱤᱧᱟᱹᱜ ᱡᱩᱫᱤ ᱥᱚᱢᱟᱡᱽ ᱨᱮ ᱤᱧᱟᱹᱜ ᱥᱚᱱᱢᱟᱱ ᱢᱮᱱᱟᱜ ᱟᱠᱟᱫᱟ, ᱛᱟᱦᱚᱞᱮ ᱠᱷᱟᱱ ᱠᱤᱱᱛᱩ ᱤᱧ ᱚᱸᱰᱮ ᱜᱤᱧ ᱡᱚᱵᱫᱚᱜᱼᱟ, ᱤᱧ ᱵᱟᱹᱧ ᱨᱚᱲᱟ᱾ ᱛᱚ ᱡᱟᱦᱟᱸᱭ ᱠᱚᱲᱟ ᱠᱚ ᱦᱚᱭᱛᱳ ᱥᱳᱥᱟᱞ ᱢᱤᱰᱤᱭᱟ ᱠᱚᱨᱮ ᱵᱷᱤᱰᱤᱭᱳ ᱠᱚᱠᱚ ᱵᱮᱱᱟᱣᱮᱫ ᱠᱟᱱᱟ ᱠᱚ, ᱨᱚᱲᱮᱫ ᱠᱟᱱᱟ ᱠᱚ ᱵᱟᱡᱮ ᱵᱟᱡᱮ ᱵᱷᱟᱵᱮ, ᱟᱫᱚ ᱩᱱᱠᱩ ᱡᱮ ᱪᱷᱟᱲ ᱵᱚᱱ ᱮᱢᱟ ᱠᱚᱣᱟ, ᱚᱱᱟ ᱦᱚᱸ ᱵᱟᱝ ᱠᱟᱱᱟ᱾ ᱩᱱᱠᱩ ᱫᱚ ᱟᱠᱚᱣᱟᱜ ᱢᱟᱨᱠᱮᱴ ᱨᱮ ᱥᱚᱢᱟᱡᱽ ᱵᱟᱹᱱᱩᱜ ᱠᱷᱟᱹᱛᱤᱨ ᱛᱮ, ᱟᱠᱚ ᱥᱚᱱᱢᱟᱱ ᱵᱟᱹᱱᱩᱜ ᱠᱷᱟᱹᱛᱤᱨ ᱛᱮᱜᱮ ᱩᱱᱠᱩ ᱫᱚ ᱚᱱᱠᱟ ᱠᱚ ᱨᱚᱲᱮᱫ ᱠᱟᱱᱟ᱾ ᱢᱮᱱᱠᱷᱟᱱ ᱜᱟᱛᱮ ᱠᱚ, ᱟᱢ ᱢᱤᱫᱴᱟᱝ ᱛᱤᱨᱞᱟᱹ ᱠᱟᱱᱟᱢ, ᱟᱢᱟᱜ ᱢᱟᱱ ᱥᱚᱱᱢᱟᱱ ᱤᱡᱽᱡᱚᱛ ᱫᱚ ᱡᱟᱱᱟᱢ ᱛᱚᱨᱟ ᱠᱷᱚᱱ ᱜᱮ ᱟᱢ ᱞᱮ ᱮᱢᱟᱢ ᱠᱟᱱᱟ, ᱠᱚᱫᱚᱨᱟᱢ ᱠᱟᱱᱟᱞᱮ, ᱥᱚᱱᱢᱟᱱᱟᱢ ᱠᱟᱱᱟᱞᱮ᱾ ᱢᱮᱱᱠᱷᱟᱱ ᱜᱟᱛᱮ ᱠᱚ, ᱟᱢ ᱞᱟᱹᱜᱤᱫ ᱛᱮ ᱟᱢᱨᱮᱱ ᱜᱚᱜᱚ ᱵᱟᱵᱟ ᱠᱚᱣᱟᱜ ᱡᱮ ᱤᱡᱽᱡᱚᱛ ᱢᱟᱱ ᱟᱢᱮᱢ ᱵᱟᱹᱲᱤᱡᱮᱫ ᱠᱟᱱ, ᱰᱩᱵᱩᱡᱮᱫ ᱠᱟᱱ, ᱱᱚᱣᱟ ᱫᱚ ᱠᱤ ᱟᱢ ᱥᱟᱹᱦᱤᱢ ᱠᱟᱹᱢᱤᱭᱮᱫ ᱠᱟᱱᱟ? ᱟᱢ ᱠᱩᱲᱤ ᱜᱤᱫᱽᱨᱟᱹ ᱠᱟᱱᱛᱮ ᱟᱢᱟᱜ ᱵᱷᱤᱰᱤᱭᱳ ᱟᱢᱮᱢ ᱟᱯᱞᱳᱰᱮᱫ ᱠᱟᱱᱛᱮ ᱟᱢᱟᱜ ᱵᱷᱤᱰᱤᱭᱳ ᱪᱷᱟᱹᱣ ᱪᱷᱟᱹᱣ ᱦᱟᱹᱣ ᱦᱟᱹᱣ ᱞᱮᱠᱟ ᱠᱚ ᱧᱮᱞᱮᱫ ᱠᱟᱱᱟ, ᱢᱟᱱᱮ ᱵᱷᱮᱱ ᱵᱷᱮᱱ ᱠᱟᱛᱮ ᱠᱚ ᱪᱟᱞᱟᱣ ᱤᱫᱤᱭᱮᱫ ᱠᱟᱱᱟ, ᱫᱟᱹᱲ ᱤᱫᱤᱭᱮᱫ ᱠᱟᱱᱟ ᱠᱚ ᱨᱚᱸ ᱞᱮᱠᱟ, ᱟᱨ ᱵᱷᱤᱰᱤᱭᱳ ᱠᱚ ᱧᱮᱞᱮᱫ ᱛᱟᱢᱟ, ᱟᱨ ᱵᱤᱵᱷᱤᱱᱱᱚ ᱨᱚᱠᱚᱢ ᱠᱟᱛᱷᱟ ᱟᱨᱦᱚᱸ ᱩᱱᱠᱩ ᱚᱰᱤᱭᱮᱱᱥ ᱜᱮ ᱢᱮᱛᱟ ᱠᱚ ᱠᱟᱱᱟ᱾ ᱟᱫᱚ ᱚᱠᱟ ᱞᱮᱠᱟ ᱟᱢ ᱫᱚ, ᱟᱢ ᱞᱮᱠᱟ ᱢᱟᱱᱮ ᱫᱷᱟᱹᱨᱛᱤ ᱨᱮ, ᱱᱚᱣᱟ ᱫᱷᱟᱹᱨᱛᱤ ᱯᱩᱨᱤ ᱨᱮᱫᱚ ᱟᱢ ᱞᱮᱠᱟᱱ ᱯᱟᱜᱽᱞᱤ ᱵᱩᱠᱤ ᱠᱩᱲᱤ ᱫᱚ ᱵᱟᱹᱧ ᱧᱮᱞ ᱟᱠᱟᱫ ᱠᱚᱣᱟ, ᱡᱟᱦᱟᱸᱭ ᱫᱚ ᱤᱱᱟᱹᱜ ᱫᱤᱱ ᱠᱷᱚᱱ ᱫᱚᱢ ᱞᱟᱹᱭᱚᱜ ᱠᱟᱱ ᱛᱟᱦᱮᱱᱟ ᱡᱮ ᱟᱢ ᱢᱤᱫᱴᱟᱝ ᱵᱤᱫᱤᱱ ᱥᱟᱱᱛᱟᱲ ᱠᱩᱲᱤ ᱠᱟᱱᱟᱢ, ᱟᱨ ᱤᱥᱟᱹᱭ ᱦᱚᱲ, ᱠᱚᱱᱵᱷᱟᱨᱴᱮᱰ ᱦᱚᱲ, ᱱᱩᱠᱩ ᱠᱚᱢ ᱮᱜᱮᱨᱮᱫ ᱠᱚ ᱛᱟᱦᱮᱱᱟ᱾ ᱟᱫᱚ ᱠᱤᱪᱷᱩ ᱫᱤᱱ ᱞᱟᱦᱟᱨᱮ ᱟᱢ ᱜᱮ ᱱᱤᱡᱮᱨ ᱜᱮ ᱵᱷᱤᱰᱤᱭᱳᱢ ᱵᱮᱱᱟᱣ ᱠᱮᱫᱟ ᱡᱮ ᱟᱢ ᱢᱤᱫᱴᱟᱝ ᱦᱤᱱᱫᱩ ᱠᱚᱱᱵᱷᱟᱨᱴᱮᱰ ᱠᱟᱱᱟᱢ᱾ ᱛᱟᱦᱚᱞᱮ ᱟᱢ ᱟᱢᱟᱜ ᱚᱠᱟᱨᱮ ᱢᱟᱱ ᱥᱚᱱᱢᱟᱱ ᱞᱟᱡᱟᱣ ᱡᱟᱦᱟᱱᱟᱜ ᱠᱤ ᱢᱮᱱᱟᱜ ᱛᱟᱢᱟ? ᱟᱢ ᱞᱮᱠᱟᱱ ᱛᱷᱚᱠᱲᱮ ᱯᱷᱟᱞᱛᱩ ᱠᱩᱲᱤ ᱱᱚᱣᱟ ᱫᱷᱟᱹᱨᱛᱤ ᱯᱩᱨᱤ ᱨᱮ ᱵᱟᱹᱧ ᱧᱮᱞ ᱟᱠᱟᱫ ᱠᱚᱣᱟ᱾ ᱟᱹᱰᱤ ᱨᱟᱸᱜᱟᱣ ᱜᱮ ᱥᱟᱹᱨᱤ ᱜᱮ ᱜᱟᱛᱮ ᱠᱚ ᱟᱹᱭᱠᱟᱹᱜᱼᱟ᱾ ᱟᱫᱚ ᱟᱯᱮ ᱠᱚ ᱵᱟᱨ ᱵᱟᱨ ᱯᱮ ᱨᱤᱠᱩᱭᱮᱥᱴ ᱤᱧᱟ, ᱚᱱᱟ ᱠᱷᱟᱹᱛᱤᱨ ᱛᱮᱜᱮ ᱱᱚᱣᱟ ᱵᱷᱤᱰᱤᱭᱳ ᱫᱚᱧ ᱵᱮᱱᱟᱣ ᱟᱠᱟᱫᱼᱟ᱾ ᱵᱟᱝᱠᱷᱟᱱ ᱜᱚᱛᱚ ᱯᱮ ᱧᱮᱞ ᱟᱠᱟᱫ 3-4 ᱢᱟᱥ ᱠᱷᱚᱱᱟᱜ ᱱᱩᱭ ᱤᱫᱤ ᱠᱟᱛᱮ ᱠᱳᱱᱳ ᱵᱷᱤᱰᱤᱭᱳ, ᱱᱩᱭ ᱤᱫᱤ ᱠᱟᱛᱮ ᱠᱳᱱᱳ ᱛᱚᱨᱠᱚ ᱵᱤᱛᱚᱨᱠᱚ ᱨᱮ ᱵᱟᱹᱧ ᱦᱮᱡ ᱟᱠᱟᱱᱟ᱾ ᱱᱩᱭ ᱥᱚᱸᱜᱮ ᱞᱟᱜᱟᱜ ᱢᱟᱱᱮ ᱪᱮᱫ ᱤᱧ ᱢᱮᱱᱟ, ᱟᱨ ᱢᱤᱫᱴᱟᱝ ᱯᱷᱟᱞᱛᱩ ᱢᱤᱫᱴᱟᱝ ᱢᱟᱱᱮ ᱜᱩᱨᱤᱡ ᱨᱮ ᱟᱢ ᱪᱟᱯᱟᱫ ᱠᱮᱫ ᱞᱮᱠᱟ ᱜᱮ ᱵᱮᱯᱟᱨ ᱫᱚ ᱠᱟᱱᱟ᱾